ᱚᱱᱟ ᱠᱤᱪᱷᱩ ᱫᱚ ᱵᱟᱝ᱾ ᱞᱟᱭᱤᱱᱚᱜ ᱛᱟᱵᱚᱱ ᱯᱮ, ᱞᱟᱭᱤᱱᱚᱜ ᱛᱟᱵᱚᱱ ᱯᱮ, ᱟᱞᱚ ᱯᱮ ᱴᱷᱮᱞᱟ ᱴᱷᱮᱞᱤᱜᱼᱟ, ᱡᱚᱛᱚ ᱦᱚᱲᱟᱜ ᱜᱮ ᱵᱚᱸᱜᱟ ᱦᱩᱭᱩᱜᱼᱟ, ᱵᱟᱹᱭ ᱵᱟᱹᱭ᱾ ᱤᱱᱟᱹᱜᱮ, ᱤᱱᱟᱹᱜᱮ, ᱢᱟᱱᱰᱤ᱾ ᱪᱚᱞᱚ, ᱵᱟᱠᱷᱮᱲ ᱛᱟᱵᱚᱱ ᱯᱮ᱾ ᱢᱟᱱᱰᱤ᱾ ᱵᱮᱲᱟ ᱠᱟᱜ ᱥᱟᱢᱟᱝ ᱯᱮ, ᱵᱮᱲᱟ ᱠᱟᱜ ᱥᱟᱢᱟᱝ ᱯᱮ᱾ ᱡᱚᱛᱚ ᱜᱮ ᱵᱮᱲᱟ ᱠᱟᱜ ᱥᱟᱢᱟᱝ ᱛᱟᱵᱚᱱ ᱯᱮ᱾ ᱡᱚᱦᱟᱨ ᱜᱚᱸᱥᱟᱭ ᱢᱟᱨᱟᱝ ᱵᱩᱨᱩ ᱡᱟᱦᱮᱨ ᱟᱭᱳ᱾ ᱡᱚᱦᱟᱨ ᱜᱚᱸᱥᱟᱭ ᱢᱟᱨᱟᱝ ᱵᱩᱨᱩ ᱡᱟᱦᱮᱨ ᱟᱭᱳ᱾ ᱢᱚᱬᱮ ᱠᱚ ᱛᱩᱨᱩᱭ ᱠᱚ᱾ ᱢᱚᱬᱮ ᱠᱚ ᱛᱩᱨᱩᱭ ᱠᱚ᱾ ᱪᱟᱹᱛ ᱠᱩᱱᱟᱹᱢᱤ᱾ ᱪᱟᱹᱛ ᱠᱩᱱᱟᱹᱢᱤ᱾ ᱫᱤᱥᱚᱢ ᱵᱟᱦᱟ ᱢᱟᱜ ᱢᱚᱬᱮ ᱨᱮ᱾ ᱫᱤᱥᱚᱢ ᱵᱟᱦᱟ ᱢᱟᱜ ᱢᱚᱬᱮ ᱨᱮ᱾ ᱢᱟᱜ ᱢᱚᱬᱮ ᱧᱩᱛᱩᱢ ᱛᱮ᱾ ᱢᱟᱜ ᱢᱚᱬᱮ ᱧᱩᱛᱩᱢ ᱛᱮ᱾ ᱢᱟ ᱟᱯᱮ ᱴᱷᱮᱱ ᱞᱮ ᱜᱚᱰᱚᱜ ᱠᱟᱱ, ᱡᱚᱦᱟᱨᱚᱜ ᱠᱟᱱ᱾ ᱢᱟ ᱟᱯᱮ ᱴᱷᱮᱱ ᱞᱮ ᱜᱚᱰᱚᱜ ᱠᱟᱱ, ᱡᱚᱦᱟᱨᱚᱜ ᱠᱟᱱ᱾ ᱡᱚᱦᱟᱨ ᱱᱮᱦᱚᱨ ᱟᱛᱟᱝ ᱟᱸᱡᱚᱢ ᱯᱮ᱾ ᱡᱚᱦᱟᱨ ᱱᱮᱦᱚᱨ ᱟᱛᱟᱝ ᱟᱸᱡᱚᱢ ᱯᱮ᱾ ᱛᱷᱩᱢ ᱟᱥᱤᱥ ᱮᱢᱟ ᱞᱮᱯᱮ᱾ ᱛᱷᱩᱢ ᱟᱥᱤᱥ ᱮᱢᱟ ᱞᱮᱯᱮ᱾ ᱢᱟᱨᱟᱝ ᱫᱟᱲᱮ ᱥᱟᱢᱟᱝ ᱠᱟᱛᱮ᱾ ᱢᱟᱨᱟᱝ ᱫᱟᱲᱮ ᱥᱟᱢᱟᱝ ᱠᱟᱛᱮ᱾ ᱢᱟᱨᱟᱝ ᱵᱚᱸᱜᱟ ᱫᱟᱲᱮ ᱮᱢᱟ ᱞᱮᱯᱮ᱾ ᱢᱟᱨᱟᱝ ᱵᱚᱸᱜᱟ ᱫᱟᱲᱮ ᱮᱢᱟ ᱞᱮᱯᱮ᱾ ᱟᱨ ᱚᱱᱟ ᱵᱚᱸᱜᱟ ᱫᱟᱲᱮ ᱛᱮ᱾ ᱟᱨ ᱚᱱᱟ ᱵᱚᱸᱜᱟ ᱫᱟᱲᱮ ᱛᱮ᱾ ᱫᱤᱥᱚᱢ ᱡᱟᱠᱟᱛ᱾ ᱫᱤᱥᱚᱢ ᱡᱟᱠᱟᱛ᱾ ᱥᱟᱱᱛᱟᱲ ᱢᱟᱹᱱᱢᱤ᱾ ᱥᱟᱱᱛᱟᱲ ᱢᱟᱹᱱᱢᱤ᱾ ᱱᱟᱯᱟᱭ ᱨᱮᱞᱮ ᱛᱟᱦᱮᱸ ᱠᱚᱜ ᱢᱟ᱾ ᱱᱟᱯᱟᱭ ᱨᱮᱞᱮ ᱛᱟᱦᱮᱸ ᱠᱚᱜ ᱢᱟ᱾ ᱛᱮᱨᱚᱝ ᱞᱮᱠᱟ ᱡᱩᱢᱤᱫ ᱠᱟᱛᱮ᱾ ᱛᱮᱨᱚᱝ ᱞᱮᱠᱟ ᱡᱩᱢᱤᱫ ᱠᱟᱛᱮ᱾ ᱢᱤᱫ ᱚᱲᱟᱜ ᱦᱚᱲ ᱞᱮᱠᱟ ᱞᱮ ᱛᱟᱦᱮᱸ ᱠᱚᱜ ᱢᱟ᱾ ᱢᱤᱫ ᱚᱲᱟᱜ ᱦᱚᱲ ᱞᱮᱠᱟ ᱞᱮ ᱛᱟᱦᱮᱸ ᱠᱚᱜ ᱢᱟ᱾ ᱰᱟᱹᱱ ᱵᱷᱩᱛ ᱡᱩᱜᱤᱱ ᱠᱚ᱾ ᱰᱟᱹᱱ ᱵᱷᱩᱛ ᱡᱩᱜᱤᱱ ᱠᱚ᱾ ᱵᱟᱹᱲᱤᱡ ᱵᱚᱸᱜᱟ ᱵᱟᱹᱭᱨᱤ ᱠᱚ᱾ ᱵᱟᱹᱲᱤᱡ ᱵᱚᱸᱜᱟ ᱵᱟᱹᱭᱨᱤ ᱠᱚ᱾ ᱟᱯᱮ ᱜᱮ ᱴᱮᱠᱟᱣ ᱫᱟᱨᱟᱢ ᱠᱟᱠᱚ ᱯᱮ᱾ ᱟᱯᱮ ᱜᱮ ᱴᱮᱠᱟᱣ ᱫᱟᱨᱟᱢ ᱠᱟᱠᱚ ᱯᱮ᱾ ᱟᱯᱮ ᱜᱮ ᱞᱟᱜᱟ ᱰᱤᱜᱞᱟᱹᱣ ᱠᱟᱠᱚ ᱯᱮ᱾ ᱟᱯᱮ ᱜᱮ ᱞᱟᱜᱟ ᱰᱤᱜᱞᱟᱹᱣ ᱠᱟᱠᱚ ᱯᱮ᱾ ᱟᱯᱮ ᱜᱮ ᱢᱟᱜ ᱫᱟᱨᱟᱢ ᱠᱟᱠᱚ ᱯᱮ᱾ ᱟᱯᱮ ᱜᱮ ᱢᱟᱜ ᱫᱟᱨᱟᱢ ᱠᱟᱠᱚ ᱯᱮ᱾ ᱟᱯᱮ ᱜᱮ ᱛᱩᱧ ᱫᱟᱨᱟᱢ ᱠᱟᱠᱚ ᱯᱮ᱾ ᱟᱯᱮ ᱜᱮ ᱛᱩᱧ ᱫᱟᱨᱟᱢ ᱠᱟᱠᱚ ᱯᱮ᱾ ᱨᱳᱜᱽ ᱟᱡᱟᱨ ᱨᱩᱣᱟᱹ ᱦᱟᱹᱥᱩ᱾ ᱨᱳᱜᱽ ᱟᱡᱟᱨ ᱨᱩᱣᱟᱹ ᱦᱟᱹᱥᱩ᱾ ᱪᱟᱵᱟ ᱠᱚᱜ ᱛᱟᱞᱮ ᱢᱟ᱾ ᱪᱟᱵᱟ ᱠᱚᱜ ᱛᱟᱞᱮ ᱢᱟ᱾ ᱨᱩᱣᱟᱹ ᱦᱟᱹᱥᱩ ᱫᱩᱠ ᱦᱟᱨᱠᱮᱛ᱾ ᱨᱩᱣᱟᱹ ᱦᱟᱹᱥᱩ ᱫᱩᱠ ᱦᱟᱨᱠᱮᱛ᱾ ᱥᱟᱦᱟ ᱠᱚᱜ ᱢᱟ᱾ ᱥᱟᱦᱟ ᱠᱚᱜ ᱢᱟ᱾ ᱟᱞᱮ ᱨᱮᱱ ᱥᱤᱢ ᱥᱩᱠᱨᱤ ᱢᱮᱨᱚᱢ ᱰᱟᱝᱨᱤ᱾ ᱟᱞᱮ ᱨᱮᱱ ᱥᱤᱢ ᱥᱩᱠᱨᱤ ᱢᱮᱨᱚᱢ ᱰᱟᱝᱨᱤ᱾ ᱩᱱᱠᱩ ᱦᱚᱸ᱾ ᱩᱱᱠᱩ ᱦᱚᱸ᱾ ᱱᱟᱯᱟᱭ ᱨᱮᱠᱚ ᱛᱟᱦᱮᱸ ᱠᱚᱜ ᱢᱟ᱾ ᱱᱟᱯᱟᱭ ᱨᱮᱠᱚ ᱛᱟᱦᱮᱸ ᱠᱚᱜ ᱢᱟ᱾ ᱨᱳᱜᱽ ᱟᱡᱟᱨ᱾ ᱨᱳᱜᱽ ᱟᱡᱟᱨ᱾ ᱟᱞᱚ ᱧᱟᱢ ᱠᱟᱠᱚ ᱢᱟ᱾ ᱟᱞᱚ ᱧᱟᱢ ᱠᱟᱠᱚ ᱢᱟ᱾ ᱵᱟᱹᱲ ᱥᱟᱸᱜᱮ ᱤᱫᱤ ᱠᱚᱜ ᱢᱟᱠᱚ᱾ ᱵᱟᱹᱲ ᱥᱟᱸᱜᱮ ᱤᱫᱤ ᱠᱚᱜ ᱢᱟᱠᱚ᱾ ᱟᱛᱳ ᱫᱤᱥᱚᱢ ᱨᱮᱱ᱾ ᱟᱛᱳ ᱫᱤᱥᱚᱢ ᱨᱮᱱ᱾ ᱥᱟᱱᱟᱢ ᱦᱚᱲ ᱜᱮ᱾ ᱥᱟᱱᱟᱢ ᱦᱚᱲ ᱜᱮ᱾ ᱥᱟᱱᱟᱢ ᱠᱟᱡᱽ ᱠᱟᱹᱢᱤ ᱨᱮᱞᱮ ᱥᱟᱨ ᱥᱟᱹᱜᱩᱱ ᱡᱤᱛᱠᱟᱹᱨ ᱠᱚᱜ ᱢᱟ᱾ ᱥᱟᱱᱟᱢ ᱠᱟᱡᱽ ᱠᱟᱹᱢᱤ ᱨᱮᱜᱮ ᱥᱟᱨ ᱥᱟᱹᱜᱩᱱ ᱡᱤᱛᱠᱟᱹᱨ ᱠᱚᱜ ᱢᱟ᱾ ᱦᱳᱲᱳ ᱪᱟᱣᱞᱮ ᱴᱟᱠᱟ ᱯᱩᱭᱥᱟᱹ᱾ ᱦᱳᱲᱳ ᱪᱟᱣᱞᱮ ᱴᱟᱠᱟ ᱯᱩᱭᱥᱟᱹ᱾ ᱢᱟᱹᱱ ᱥᱚᱱᱢᱟᱱ ᱛᱮᱞᱮ ᱠᱮᱴᱮᱡ ᱠᱚᱜ ᱢᱟ᱾ ᱢᱟᱹᱱ ᱥᱚᱱᱢᱟᱱ ᱛᱮᱞᱮ ᱠᱮᱴᱮᱡ ᱠᱚᱜ ᱢᱟ᱾ ᱫᱮᱱ ᱜᱚᱸᱥᱟᱭ ᱫᱮᱞᱟ ᱜᱚᱸᱥᱟᱭ᱾ ᱫᱮᱱ ᱜᱚᱸᱥᱟᱭ ᱫᱮᱞᱟ ᱜᱚᱸᱥᱟᱭ᱾ ᱥᱚᱨᱚᱜᱽ ᱢᱚᱧᱪᱚ ᱵᱚᱸᱜᱟ ᱫᱤᱥᱚᱢ ᱠᱷᱚᱱ᱾ ᱥᱚᱨᱚᱜᱽ ᱢᱚᱧᱪᱚ ᱵᱚᱸᱜᱟ ᱫᱤᱥᱚᱢ ᱠᱷᱚᱱ᱾ ᱟᱬᱜᱚ ᱦᱤᱡᱩᱜ ᱯᱮ᱾ ᱟᱬᱜᱚ ᱦᱤᱡᱩᱜ ᱯᱮ᱾ ᱪᱟᱹᱛ ᱠᱩᱱᱟᱹᱢᱤ᱾ ᱪᱟᱹᱛ ᱠᱩᱱᱟᱹᱢᱤ᱾ ᱫᱤᱥᱚᱢ ᱵᱟᱦᱟ ᱢᱟᱜ ᱢᱚᱬᱮ ᱨᱮ᱾ ᱫᱤᱥᱚᱢ ᱵᱟᱦᱟ ᱢᱟᱜ ᱢᱚᱬᱮ ᱨᱮ᱾ ᱥᱟᱨᱡᱚᱢ ᱵᱟᱦᱟ ᱛᱮᱞᱮ ᱵᱟᱦᱟᱭᱮᱫ ᱯᱮ᱾ ᱥᱟᱨᱡᱚᱢ ᱵᱟᱦᱟ ᱛᱮᱞᱮ ᱵᱟᱦᱟᱭᱮᱫ ᱯᱮ᱾ ᱵᱚᱸᱜᱟ ᱧᱩᱛᱩᱢ ᱟᱫᱣᱟ ᱪᱟᱣᱞᱮ᱾ ᱵᱚᱸᱜᱟ ᱧᱩᱛᱩᱢ ᱟᱫᱣᱟ ᱪᱟᱣᱞᱮ᱾ ᱫᱷᱩᱵᱤ ᱜᱷᱟᱥ ᱞᱮ ᱮᱢᱟ ᱯᱮ᱾ ᱫᱷᱩᱵᱤ ᱜᱷᱟᱥ ᱞᱮ ᱮᱢᱟ ᱯᱮ᱾ ᱵᱚᱸᱜᱟ ᱧᱩᱛᱩᱢ ᱢᱮᱨᱚᱢᱟᱜ ᱦᱚᱲᱢᱚ ᱨᱮ᱾ ᱵᱚᱸᱜᱟ ᱧᱩᱛᱩᱢ ᱢᱮᱨᱚᱢᱟᱜ ᱦᱚᱲᱢᱚ ᱨᱮ᱾ ᱵᱚᱸᱜᱟ ᱧᱩᱛᱩᱢ ᱥᱤᱢᱟᱜ ᱦᱚᱲᱢᱚ ᱨᱮ᱾ ᱵᱚᱸᱜᱟ ᱧᱩᱛᱩᱢ ᱥᱤᱢᱟᱜ ᱦᱚᱲᱢᱚ ᱨᱮ᱾ ᱦᱮᱡ ᱠᱟᱛᱮ᱾ ᱦᱮᱡ ᱠᱟᱛᱮ᱾ ᱵᱚᱸᱜᱟ ᱧᱩᱛᱩᱢ᱾ ᱵᱚᱸᱜᱟ ᱧᱩᱛᱩᱢ᱾ ᱟᱫᱣᱟ ᱪᱟᱣᱞᱮ᱾ ᱟᱫᱣᱟ ᱪᱟᱣᱞᱮ᱾ ᱵᱚᱸᱜᱟ ᱧᱩᱛᱩᱢ ᱫᱷᱩᱵᱤ ᱜᱷᱟᱥ᱾ ᱵᱚᱸᱜᱟ ᱧᱩᱛᱩᱢ ᱫᱷᱩᱵᱤ ᱜᱷᱟᱥ᱾ ᱡᱚᱢ ᱤᱫᱤ ᱯᱮ᱾ ᱡᱚᱢ ᱤᱫᱤ ᱯᱮ᱾ ᱤᱱᱟᱹ ᱛᱟᱞᱟ ᱛᱮᱜᱮᱞᱮ ᱵᱟᱲᱟᱭᱟ᱾ ᱤᱱᱟᱹ ᱛᱟᱞᱟ ᱛᱮᱜᱮᱞᱮ ᱵᱟᱲᱟᱭᱟ᱾ ᱟᱞᱮᱭᱟᱜ ᱡᱚᱦᱟᱨ ᱱᱮᱦᱚᱨ ᱯᱮ᱾ ᱟᱞᱮᱭᱟᱜ ᱡᱚᱦᱟᱨ ᱱᱮᱦᱚᱨ ᱯᱮ᱾ ᱟᱛᱟᱝ ᱟᱸᱡᱚᱢ ᱟᱠᱟᱫᱟ᱾ ᱟᱛᱟᱝ ᱟᱸᱡᱚᱢ ᱟᱠᱟᱫᱟ᱾ ᱛᱷᱩᱢ ᱟᱥᱤᱥ ᱦᱚᱸᱯᱮ ᱮᱢᱟᱞᱮ ᱠᱟᱱᱟ᱾ ᱛᱷᱩᱢ ᱟᱥᱤᱥ ᱦᱚᱸᱯᱮ ᱮᱢᱟᱞᱮ ᱠᱟᱱᱟ᱾ ᱫᱷᱟᱹᱨᱛᱤ ᱨᱮᱱ ᱥᱟᱱᱟᱢ ᱡᱤᱵᱽ ᱡᱤᱭᱟᱹᱞᱤ᱾ ᱫᱷᱟᱹᱨᱛᱤ ᱨᱮᱱ ᱥᱟᱱᱟᱢ ᱡᱤᱵᱽ ᱡᱤᱭᱟᱹᱞᱤ᱾ ᱟᱯᱮ ᱨᱮᱱ ᱦᱚᱯᱚᱱ ᱠᱟᱱᱟᱞᱮ᱾ ᱟᱯᱮ ᱨᱮᱱ ᱦᱚᱯᱚᱱ ᱠᱟᱱᱟᱞᱮ᱾ ᱱᱟᱯᱟᱭ ᱨᱮ ᱫᱚᱦᱚ ᱠᱟᱞᱮ ᱯᱮ᱾ ᱱᱟᱯᱟᱭ ᱨᱮ ᱫᱚᱦᱚ ᱠᱟᱞᱮ ᱯᱮ᱾ ᱵᱚᱸᱜᱟ ᱧᱩᱛᱩᱢ᱾ ᱵᱚᱸᱜᱟ ᱧᱩᱛᱩᱢ᱾ ᱵᱚᱸᱜᱟ ᱢᱮᱨᱚᱢ ᱥᱟᱶᱨᱮ᱾ ᱵᱚᱸᱜᱟ ᱢᱮᱨᱚᱢ ᱥᱟᱶᱨᱮ᱾ ᱚᱲᱟᱜ ᱚᱲᱟᱜ᱾ ᱚᱲᱟᱜ ᱚᱲᱟᱜ᱾ ᱡᱟᱦᱟᱸᱭ ᱥᱤᱢ ᱠᱚ᱾ ᱡᱟᱦᱟᱸᱭ ᱥᱤᱢ ᱠᱚ᱾ ᱟᱯᱮ ᱵᱚᱸᱜᱟ ᱧᱩᱛᱩᱢ ᱛᱮᱞᱮ᱾ ᱟᱯᱮ ᱵᱚᱸᱜᱟ ᱧᱩᱛᱩᱢ ᱛᱮᱞᱮ᱾ ᱵᱚᱸᱜᱟ ᱧᱩᱛᱩᱢ ᱠᱷᱚᱸᱰ ᱨᱮᱞᱮ᱾ ᱵᱚᱸᱜᱟ ᱧᱩᱛᱩᱢ ᱠᱷᱚᱸᱰ ᱨᱮᱞᱮ᱾ ᱟᱹᱛᱤᱧ ᱠᱚᱣᱟ᱾ ᱟᱹᱛᱤᱧ ᱠᱚᱣᱟ᱾ ᱩᱱᱠᱩ ᱢᱮᱨᱚᱢ ᱥᱤᱢᱟᱜ ᱦᱚᱭ ᱡᱤᱣᱤ᱾ ᱩᱱᱠᱩ ᱢᱮᱨᱚᱢ ᱥᱤᱢᱟᱜ ᱦᱚᱭ ᱡᱤᱣᱤ᱾ ᱟᱯᱮ ᱜᱮ ᱦᱟᱛᱟᱣ ᱤᱫᱤ ᱨᱩᱣᱟᱹᱲ ᱯᱮ᱾ ᱟᱯᱮ ᱜᱮ ᱦᱟᱛᱟᱣ ᱤᱫᱤ ᱨᱩᱣᱟᱹᱲ ᱯᱮ᱾ ᱯᱟᱯ ᱟᱞᱚ ᱦᱩᱭᱩᱜ ᱢᱟ᱾ ᱯᱟᱯ ᱟᱞᱚ ᱦᱩᱭᱩᱜ ᱢᱟ᱾ ᱵᱟᱹᱲᱤᱡ ᱟᱞᱚ ᱦᱩᱭᱩᱜ ᱢᱟ᱾ ᱵᱟᱹᱲᱤᱡ ᱟᱞᱚ ᱦᱩᱭᱩᱜ ᱢᱟ᱾ ᱫᱤᱥᱚᱢ ᱨᱮᱱ ᱥᱟᱱᱟᱢ ᱥᱟᱱᱛᱟᱲ ᱢᱟᱹᱱᱢᱤ᱾ ᱫᱤᱥᱚᱢ ᱨᱮᱱ ᱥᱟᱱᱟᱢ ᱥᱟᱱᱛᱟᱲ ᱢᱟᱹᱱᱢᱤ᱾ ᱢᱤᱫ ᱚᱲᱟᱜ ᱦᱚᱲ ᱢᱚᱱᱮ ᱠᱟᱛᱮ᱾ ᱢᱤᱫ ᱚᱲᱟᱜ ᱦᱚᱲ ᱢᱚᱱᱮ ᱠᱟᱛᱮ᱾ ᱡᱟᱦᱮᱨ ᱥᱳᱲᱮ ᱵᱮᱱᱟᱣ ᱠᱟᱛᱮ᱾ ᱡᱟᱦᱮᱨ ᱥᱳᱲᱮ ᱵᱮᱱᱟᱣ ᱠᱟᱛᱮ᱾ ᱡᱚᱢᱟᱞᱮ᱾ ᱡᱚᱢᱟᱞᱮ᱾ ᱞᱟᱡ ᱦᱟᱹᱥᱩ ᱵᱚᱦᱚᱜ ᱦᱟᱹᱥᱩ᱾ ᱞᱟᱡ ᱦᱟᱹᱥᱩ ᱵᱚᱦᱚᱜ ᱦᱟᱹᱥᱩ᱾ ᱟᱞᱚ ᱥᱤᱨᱡᱟᱹᱣᱟᱞᱮ ᱵᱤᱨᱡᱟᱹᱣᱟᱞᱮ᱾ ᱟᱞᱚ ᱥᱤᱨᱡᱟᱹᱣᱟᱞᱮ ᱵᱤᱨᱡᱟᱹᱣᱟᱞᱮ᱾ ᱡᱷᱚᱛᱚ ᱜᱮ ᱱᱟᱯᱟᱭ ᱨᱮᱞᱮ ᱛᱟᱦᱮᱸ ᱠᱚᱜ ᱢᱟ᱾ ᱡᱷᱚᱛᱚ ᱜᱮ ᱱᱟᱯᱟᱭ ᱨᱮᱞᱮ ᱛᱟᱦᱮᱸ ᱠᱚᱜ ᱢᱟ᱾ ᱞᱟᱥᱟᱲᱦᱮᱫ ᱜᱮ ᱜᱚᱰ ᱡᱚᱦᱟᱨ᱾ ᱞᱟᱥᱟᱲᱦᱮᱫ ᱜᱮ ᱜᱚᱰ ᱡᱚᱦᱟᱨ᱾ ᱚᱸᱰᱮ ᱠᱷᱚᱱᱟᱜ ᱜᱮ ᱜᱚᱰ ᱛᱟᱵᱚᱱ ᱯᱮ᱾ ᱛᱮᱦᱮᱧ ᱵᱟᱠᱷᱮᱲ ᱛᱟᱞᱟᱛᱮ ᱵᱚᱸᱜᱟ ᱫᱟᱲᱮ ᱵᱚᱱ ᱠᱚᱭᱮᱱᱟ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱴᱷᱮᱱ, ᱡᱟᱦᱟᱸ ᱥᱟᱨᱡᱚᱢ ᱵᱟᱦᱟ ᱪᱩᱯᱩᱫ ᱠᱟᱛᱮ᱾ ᱟᱨ ᱱᱤᱛᱚᱜ ᱫᱚ ᱯᱩᱭᱞᱩ ᱡᱟᱦᱟᱸ ᱯᱨᱳᱜᱨᱟᱢ ᱟᱹᱜᱩᱭ ᱛᱟᱵᱚᱱ ᱯᱮ, ᱪᱩᱯᱩᱫ ᱫᱚᱦᱚ ᱠᱟᱜ ᱯᱮ, ᱢᱩᱪᱟᱹᱫ ᱨᱮ ᱯᱮ ᱥᱟᱨᱡᱚᱢ ᱵᱟᱦᱟ ᱫᱚ ᱦᱟᱸᱜ ᱜᱚᱰ ᱡᱚᱦᱟᱨ ᱠᱟᱛᱮ ᱯᱮ ᱪᱟᱞᱟᱜᱼᱟ᱾ ᱠᱟᱹᱡ ᱥᱟᱭᱤᱰᱚᱜ ᱯᱮ᱾ ᱯᱩᱸᱰ ᱢᱮᱨᱚᱢ ᱟᱹᱜᱩᱭ ᱯᱮ᱾